ᱮ ᱫᱩᱞᱟᱹᱲ᱾ ᱦᱮᱸ? ᱟᱞᱟᱝ ᱜᱮ ᱪᱮᱫ ᱪᱚ ᱱᱚᱣᱟ ᱫᱷᱟᱹᱨᱛᱤ ᱯᱩᱨᱤ ᱨᱮᱫᱚ ᱡᱟᱹᱥᱛᱤ ᱞᱟᱝ ᱫᱩᱞᱟᱹᱲᱮᱜᱼᱟ᱾ ᱟᱞᱟᱝ ᱜᱮ? ᱦᱳᱭ᱾ ᱟᱞᱟᱝ ᱜᱮᱞᱟᱝ ᱫᱩᱞᱟᱹᱲᱮᱜᱼᱟ? ᱟᱫᱚ ᱱᱚᱜᱼᱚᱭ ᱵᱟᱢ ᱧᱮᱞᱮᱜᱼᱟ, ᱟᱢ ᱤᱧ ᱵᱮᱜᱚᱨ ᱵᱟᱢ ᱛᱟᱦᱮᱸ ᱫᱟᱲᱮᱭᱟᱜ ᱠᱟᱱᱟ ᱟᱨ ᱤᱧ ᱟᱢ ᱵᱮᱜᱚᱨ ᱵᱟᱝ᱾ ᱦᱳᱭ, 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 ᱱᱚᱣᱟ ᱫᱚ ᱥᱟᱹᱨᱤ ᱠᱟᱛᱷᱟ ᱠᱟᱱᱟ ᱡᱮ ᱟᱢ ᱵᱮᱜᱚᱨ ᱤᱧ ᱵᱟᱹᱧ ᱛᱟᱦᱮᱸ ᱫᱟᱲᱮᱭᱟᱜᱼᱟ᱾ ᱤᱧ ᱦᱚᱸ ᱢᱚᱴᱮ ᱵᱟᱹᱧ ᱛᱟᱦᱮᱸ ᱟᱢ ᱫᱟᱲᱮᱭᱟᱜᱼᱟ᱾ ᱢᱤᱫ ᱵᱮᱲᱟ ᱡᱩᱫᱤ ᱵᱟᱹᱧ ᱧᱮᱞ ᱢᱮᱭᱟ ᱥᱮ, ᱢᱮᱱᱫᱚ ᱪᱮᱫ ᱤᱧ ᱞᱟᱹᱭᱟ? ᱥᱟᱨᱟ ᱜᱷᱟᱹᱲᱤ ᱚᱠᱟ ᱞᱮᱠᱟ ᱛᱟᱨᱤᱧ ᱵᱩᱡᱷᱟᱹᱣᱟ, ᱵᱚᱦᱚᱜ ᱠᱚ ᱠᱷᱟᱨᱟᱯ ᱪᱟᱵᱟᱜ ᱛᱤᱧᱟ, ᱢᱮᱱᱫᱚᱧ ᱯᱟᱜᱽᱞᱟ ᱩᱛᱟᱹᱨᱚᱜᱼᱟ᱾ ᱤᱧ ᱦᱚᱸᱛᱚ ᱚᱱᱠᱟ ᱜᱮ, ᱤᱧ ᱦᱚᱸᱧ ᱯᱟᱜᱽᱞᱤ ᱩᱛᱟᱹᱨᱚᱜᱼᱟ ᱟᱢ ᱵᱮᱜᱚᱨ᱾ ᱥᱟᱹᱨᱤ ᱥᱮ? ᱟᱨ ᱵᱟᱪᱮᱛᱟ᱾ ᱛᱚᱵᱮ ᱪᱮᱫ ᱮᱢ ᱢᱮᱱᱮᱫᱼᱟ? ᱟᱫᱚ ᱪᱮᱫ ᱤᱧ ᱢᱮᱱᱟ, ᱞᱚᱜᱚᱱ ᱧᱚᱜ ᱟᱯᱮ ᱚᱲᱟᱜ ᱛᱮ ᱤᱫᱤ ᱥᱟᱹᱨᱤᱧ ᱢᱮᱥᱮ᱾ ᱳᱦᱳ, ᱢᱟᱱᱮ ᱦᱟᱱᱟ, ᱦᱟᱱᱟ᱾ ᱦᱳᱭ, ᱦᱟᱱᱟ᱾ ᱦᱳᱭ᱾ ᱱᱟᱜᱼᱟᱭ ᱱᱟᱣᱟ, ᱱᱟᱜᱼᱟᱭ ᱱᱟᱣᱟ᱾ ᱪᱮᱫ ᱠᱷᱟᱹᱞᱤ ᱟᱢ? ᱤᱛᱩᱫ ᱥᱤᱸᱫᱩᱨ ᱠᱟᱛᱷᱟᱢ ᱞᱟᱹᱭᱮᱜᱼᱟ? ᱦᱳᱭ᱾ ᱟᱪᱪᱷᱟ, ᱟᱪᱪᱷᱟ, ᱴᱷᱤᱠ ᱜᱮᱭᱟ, ᱟᱞᱚᱢ ᱵᱮᱥᱛᱚᱜᱼᱟ, ᱦᱮᱸ? ᱚᱲᱟᱜ ᱨᱮ ᱟᱭᱳ ᱵᱟᱵᱟ ᱥᱟᱞᱟᱜ ᱤᱧ ᱨᱚᱯᱚᱲ ᱞᱮᱱ ᱜᱮ᱾ ᱟᱪᱪᱷᱟ᱾ ᱨᱮᱵᱮᱱ ᱜᱮᱭᱟ ᱠᱚ ᱯᱟᱞᱮ, ᱟᱞᱟᱝ ᱢᱟ ᱦᱟᱸᱜ ᱞᱟᱝ ᱥᱟᱱᱛᱟᱲ ᱠᱟᱱ ᱜᱮᱭᱟ ᱥᱮ᱾ ᱦᱳᱭ᱾ ᱪᱷᱟᱹᱛᱤᱠ ᱠᱩᱲᱤ ᱠᱚ ᱛᱟᱹᱱᱤᱡ ᱠᱷᱟᱱ ᱫᱚ ᱚᱱᱟ ᱫᱚ ᱵᱷᱮᱜᱟᱨ ᱠᱟᱛᱷᱟ᱾ ᱥᱟᱱᱛᱟᱲ ᱠᱩᱲᱤ ᱠᱟᱱᱟᱢ, ᱨᱮᱵᱮᱱ ᱜᱮᱭᱟ ᱠᱚ, ᱵᱩᱡᱷᱟᱹᱣ᱾ ᱠᱷᱟᱹᱞᱤ ᱠᱟᱛᱷᱟ ᱫᱚ ᱪᱮᱫ ᱢᱟᱥᱮ? ᱯᱟᱹᱨᱤᱥ ᱠᱚᱜᱮ᱾ ᱯᱟᱹᱨᱤᱥ ᱠᱚᱜᱮ ᱜᱟᱱᱚᱜ ᱠᱟᱱᱟ ᱥᱮ ᱵᱟᱝᱟ, ᱚᱲᱟᱜ ᱠᱚᱨᱮ ᱦᱟᱸᱜ ᱢᱮᱱᱟᱜ ᱠᱚᱣᱟ ᱩᱱᱠᱩ ᱦᱟᱸᱜ, ᱟᱭᱳ ᱵᱟᱵᱟ ᱛᱟᱠᱚ ᱠᱚ ᱞᱟᱹᱭ ᱫᱟᱲᱮᱭᱟᱜᱼᱟ ᱠᱚ ᱚᱠᱟ ᱥᱟᱞᱟᱜ ᱜᱟᱱᱚᱜᱼᱟ, ᱚᱠᱟ ᱥᱟᱞᱟᱜ ᱵᱟᱝᱟ᱾ ᱦᱳᱭ᱾ ᱵᱟᱝ ᱜᱟᱱᱚᱜ ᱨᱮᱦᱚᱸ ᱚᱱᱟ ᱮᱴᱟᱜ ᱦᱚᱨ ᱨᱮᱞᱟᱝ ᱧᱮᱞᱟ᱾ ᱟᱨ ᱜᱟᱱᱚᱜ ᱠᱷᱟᱱ ᱫᱚ ᱵᱮᱥ ᱛᱤᱧ ᱤᱫᱤ ᱢᱮᱭᱟ, ᱪᱮᱫ ᱟᱫᱚ? ᱦᱳᱭ, ᱵᱮᱥ ᱛᱮᱜᱮ ᱤᱫᱤᱧ ᱢᱮ, ᱤᱧ ᱫᱚ ᱟᱢ ᱵᱮᱜᱚᱨ ᱵᱟᱹᱧ ᱛᱟᱦᱮᱸ ᱢᱚᱬᱮ ᱦᱚᱲ ᱢᱟᱲᱟᱝ ᱨᱮ? ᱦᱳᱭ᱾ ᱫᱚᱞ ᱵᱟᱫᱚᱞ ᱟᱛᱮ ᱥᱮ ᱪᱮᱫ? ᱦᱳᱭ᱾ ᱨᱟᱹᱦᱤ ᱪᱟᱹᱣᱰᱟᱹᱞ ᱟᱛᱮ᱾ ᱢᱮᱲᱦᱮᱫ ᱥᱟᱠᱟᱢ ᱠᱚ ᱧᱚᱨᱚᱜ ᱟᱢᱟ᱾ ᱦᱳᱭ᱾ ᱢᱚᱞᱚᱝ ᱨᱤᱧ ᱥᱤᱸᱫᱩᱨ ᱟᱢᱟ᱾ ᱪᱮᱫ ᱮᱢ ᱞᱟᱹᱭᱮᱜᱼᱟ? ᱦᱳᱭ, ᱚᱱᱟᱜᱮ᱾ ᱴᱷᱤᱠ ᱜᱮᱭᱟ ᱛᱚᱵᱮ, ᱱᱚᱜᱼᱚᱭ ᱱᱚᱣᱟ ᱫᱟᱨᱟᱭ ᱠᱟᱱ ᱯᱷᱟᱹᱜᱩᱱ ᱵᱚᱸᱜᱟ ᱨᱮᱜᱮ ᱥᱟᱹᱜᱩᱱ ᱫᱤᱱ ᱞᱟᱝ ᱜᱚᱴᱟᱭᱟ᱾ ᱚᱱᱟ ᱢᱟ ᱟᱹᱰᱤ ᱨᱟᱹᱥᱠᱟᱹ ᱠᱟᱛᱷᱟ᱾ ᱟᱨ ᱞᱟᱝ ᱵᱟᱯᱞᱟ ᱥᱟᱹᱨᱤᱜᱼᱟ᱾ ᱦᱳᱭ᱾ ᱮ ᱜᱚ᱾ ᱪᱮᱫ ᱪᱤᱠᱟᱹᱭᱮᱱᱟ ᱜᱚ? ᱮ ᱜᱚ, ᱵᱟᱲᱟᱭᱟᱢ ᱥᱮ? ᱦᱮᱸ᱾ ᱤᱧ ᱥᱮ ᱢᱤᱫᱴᱮᱡ ᱠᱟᱛᱷᱟᱧ ᱩᱭᱦᱟᱹᱨᱮᱜᱼᱟ᱾ ᱠᱟᱛᱷᱟᱢ ᱩᱭᱦᱟᱹᱨᱮᱜᱼᱟ? ᱦᱳᱭ᱾ ᱟᱪᱪᱷᱟ, ᱟᱪᱪᱷᱟ, ᱟᱪᱪᱷᱟ᱾ ᱦᱳᱭ, ᱫᱩᱞᱟᱹᱲ ᱠᱟᱛᱷᱟ ᱵᱟ? ᱦᱟᱯᱮ ᱥᱮ᱾ ᱦᱮᱸ? ᱫᱩᱞᱟᱹᱲ ᱠᱟᱛᱷᱟ ᱠᱚᱫᱚ ᱵᱟᱝᱟ᱾ ᱛᱚᱵᱮ? ᱮ ᱜᱚ, ᱵᱟᱲᱟᱭᱟᱢ? ᱦᱮᱸ᱾ ᱤᱧ ᱥᱮ ᱦᱤᱨᱳᱭᱤᱱ ᱥᱟᱱᱟᱧ ᱠᱟᱱᱟ᱾ ᱦᱤᱨᱳᱭᱤᱱ ᱥᱟᱱᱟᱭᱮᱫ ᱢᱮᱭᱟ? ᱦᱳᱭ ᱜᱚ, ᱟᱹᱰᱤ ᱜᱤᱫᱽᱨᱟᱹ ᱠᱷᱚᱱ ᱜᱮ ᱟᱥᱟ ᱛᱟᱦᱮᱸ ᱠᱟᱱ ᱛᱤᱧᱟ, ᱢᱮᱱᱠᱷᱟᱱ ᱟᱫᱚ ᱵᱟᱹᱧ ᱴᱷᱤᱠᱟᱹᱭ ᱛᱟᱦᱮᱸᱫ ᱩᱱᱫᱤᱱ ᱢᱟᱥᱮ᱾ ᱟᱪᱪᱷᱟ᱾ ᱟᱫᱚ ᱱᱮᱛᱟᱨ ᱦᱤᱨᱳᱭᱤᱱ ᱥᱟᱱᱟᱧ ᱠᱟᱱᱟ᱾ ᱱᱮᱛᱟᱨ ᱫᱚᱢ ᱴᱷᱤᱠᱟᱹ ᱩᱛᱟᱹᱨ ᱠᱮᱜᱼᱟ ᱦᱤᱨᱳᱭᱤᱱ ᱥᱟᱱᱟᱭᱮᱫ ᱢᱮᱭᱟ? ᱦᱳᱭ, ᱦᱮᱸ? ᱦᱳᱭ᱾ ᱟᱵᱚ ᱟᱞᱵᱚᱢ ᱠᱚᱨᱮ? ᱦᱳᱭ ᱜᱚ᱾ ᱦᱮᱸ? ᱮ ᱜᱚ, ᱵᱩᱡᱷᱟᱹᱣ ᱢᱮ᱾ ᱪᱮᱫ? ᱵᱩᱡᱷᱟᱹᱣ ᱢᱮ, ᱦᱤᱨᱳᱭᱤᱱ ᱵᱟᱠᱷᱨᱟ ᱫᱚ ᱦᱩᱭᱱᱟ, ᱪᱚᱨᱚᱠ ᱪᱤᱠᱟᱹᱬ ᱦᱩᱭᱩᱜ ᱫᱚᱨᱠᱟᱨ᱾ ᱟᱪᱪᱷᱟ᱾ ᱦᱩᱭᱱᱟ? ᱛᱟᱯᱚᱨᱮ ᱮᱱᱮᱡ ᱠᱚ ᱵᱷᱟᱹᱜᱤ ᱧᱚᱜ ᱜᱟᱱ ᱫᱚᱨᱠᱟᱨ, ᱮᱠᱴᱤᱝ ᱠᱚ ᱜᱟᱱ ᱫᱚᱨᱠᱟᱨ, ᱛᱚᱵᱮ ᱡᱮᱢ ᱦᱤᱨᱳᱭᱤᱱᱚᱜᱼᱟ, ᱵᱩᱡᱷᱟᱹᱣ? ᱮ ᱜᱚ, ᱦᱮᱸ? ᱚᱱᱟ ᱠᱚᱫᱚ ᱡᱚᱛᱚᱣᱟᱜ ᱤᱧ ᱵᱟᱲᱟᱭᱟ᱾ ᱡᱚᱛᱚᱢ ᱜᱟᱱᱟ? ᱱᱚᱰᱮ ᱛᱤᱸᱜᱩᱱ ᱢᱮᱥᱮ᱾ ᱦᱚᱸ, ᱤᱧ ᱛᱤᱸᱜᱩᱭᱮᱱᱟ᱾ ᱢᱟᱥᱮ, ᱢᱟᱥᱮ ᱮᱱᱮᱡ ᱢᱮ᱾ ᱥᱮᱨᱮᱧ ᱵᱟᱡᱟᱣ ᱢᱮ᱾ ᱦᱮᱸ? ᱥᱮᱨᱮᱧ ᱵᱟᱡᱟᱣ ᱢᱮ᱾ ᱰᱟᱸᱰᱟ ᱦᱤᱞᱟᱹᱣ ᱢᱮ, ᱤᱧᱤᱧ ᱥᱮᱨᱮᱧᱟ, ᱟᱢ ᱰᱟᱸᱰᱟ ᱦᱤᱞᱟᱹᱣ ᱢᱮ᱾ ᱟᱪᱪᱷᱟ, ᱴᱷᱤᱠ ᱜᱮᱭᱟ᱾ ᱦᱩᱭᱱᱟ? ᱥᱟᱠᱟ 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 ᱥᱟᱠ, ᱥᱟᱠᱟ ᱥᱟᱠᱟ ᱥᱟᱠ ᱨᱮᱞ ᱜᱟᱹᱲᱤ ᱤᱧ ᱫᱩᱧ ᱪᱟᱹᱞᱩᱭ, ᱫᱮᱡᱚᱜ ᱠᱷᱟᱱ ᱫᱚ ᱜᱚᱲᱚᱢᱤᱧ ᱤᱫᱤ ᱛᱟᱨᱟ ᱢᱮ᱾ ᱪᱩᱯ! ᱱᱚᱣᱟ ᱮᱱᱮᱡ ᱠᱚ ᱢᱮᱛᱟᱜᱼᱟ, ᱱᱚᱣᱟ ᱮᱱᱮᱡ? ᱮ ᱜᱚ, ᱱᱚᱜᱼᱚᱭ ᱫᱚ ᱩᱱᱟᱹᱜ ᱪᱚᱨᱚᱠ ᱤᱧ ᱮᱱᱮᱡ ᱠᱮᱫᱟ᱾ ᱱᱚᱜᱼᱚᱭ, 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 ᱱᱚᱣᱟ ᱛᱟᱢ ᱮᱱᱮᱡ ᱫᱚ᱾ ᱦᱮᱸ? ᱮ ᱜᱚ, ᱱᱚᱝᱠᱟ ᱜᱮᱠᱚ ᱮᱱᱮᱡᱟ ᱫᱚ ᱚᱱᱮ ᱟᱞᱵᱟᱢ ᱠᱚᱨᱮ᱾ ᱱᱚᱝᱠᱟ ᱠᱚ ᱮᱱᱮᱡᱮᱜᱼᱟ᱾ ᱮᱱᱮᱡ ᱱᱮᱡ ᱯᱷᱮᱱᱮᱡ ᱪᱮᱫ ᱦᱚᱸ ᱵᱟᱢ ᱜᱟᱱᱮᱜᱼᱟ᱾ ᱦᱤᱨᱳᱭᱤᱱ ᱵᱮᱱᱟᱣ ᱥᱟᱱᱟᱭᱮ ᱠᱟᱱᱟ᱾ ᱦᱤᱨᱳᱭᱤᱱ ᱯᱷᱤᱨᱳᱭᱤᱱ ᱵᱟᱢ ᱵᱮᱱᱟᱣ ᱫᱟᱲᱮᱭᱟᱜᱼᱟ᱾ ᱧᱮᱞ ᱢᱮ, ᱦᱤᱨᱳᱭᱤᱱ ᱡᱩᱫᱤ ᱵᱮᱱᱟᱣ ᱨᱮᱱᱟᱜ ᱛᱟᱦᱮᱸ ᱠᱟᱱᱟ, ᱛᱚᱵᱮ ᱫᱚ ᱰᱟᱺᱜᱩᱣᱟᱹ ᱡᱚᱦᱚᱜ ᱨᱮ ᱵᱟᱢ ᱵᱮᱱᱟᱣ ᱞᱮᱱᱟ᱾ ᱱᱤᱛᱚᱜ ᱮᱢ ᱡᱟᱶᱟᱭ ᱟᱠᱟᱱᱟ, ᱱᱤᱛ ᱫᱚ ᱡᱟᱶᱟᱭ ᱚᱲᱟᱜ ᱨᱮ ᱱᱚᱰᱮ ᱪᱮᱫ ᱞᱮᱠᱟ ᱵᱮᱥ ᱨᱮᱵᱚᱱ ᱛᱟᱦᱮᱱᱟ, ᱪᱮᱫ ᱞᱮᱠᱟ ᱥᱩᱠ ᱨᱮᱵᱚᱱ ᱛᱟᱦᱮᱱᱟ, ᱚᱱᱟ ᱠᱚᱢ ᱧᱮᱞᱟ᱾ ᱵᱟᱹᱫᱽ ᱵᱟᱹᱭᱦᱟᱹᱲ ᱠᱟᱹᱢᱤ ᱠᱚ ᱢᱮᱱᱟᱜᱼᱟ, ᱫᱩᱱᱤᱭᱟᱹ ᱠᱟᱹᱢᱤ ᱦᱮᱱᱟᱜᱼᱟ, ᱡᱷᱚᱛᱚᱱᱟᱜ ᱠᱟᱹᱢᱤ ᱠᱟᱛᱮᱫ ᱥᱚᱝᱥᱟᱨ ᱪᱟᱹᱞᱩ ᱦᱩᱭᱩᱜᱼᱟ᱾ ᱱᱚᱰᱮ ᱦᱤᱨᱳ ᱦᱮᱱᱟᱭ, ᱮᱱᱮᱡ ᱵᱟᱲᱟᱭᱟᱭ, ᱤᱭᱟᱹᱭᱟᱭ, ᱦᱚᱲ ᱪᱮᱫ ᱠᱚ ᱞᱟᱹᱭᱟ ᱟᱹᱛᱩ ᱴᱚᱞᱟ ᱨᱮᱱ ᱦᱚᱲ? ᱞᱟᱹᱭ ᱦᱚᱪᱚ ᱟᱠᱚ ᱢᱮ, ᱤᱧᱟᱹᱜ ᱫᱚ ᱪᱮᱫ ᱦᱚᱸ ᱵᱟᱝᱟ, ᱤᱧ ᱫᱚ ᱦᱤᱨᱳᱭᱤᱱ ᱥᱟᱱᱟᱧ ᱠᱟᱱᱟ, ᱢᱟᱱᱮᱧ ᱦᱤᱨᱳᱭᱤᱱᱚᱜ ᱜᱮᱭᱟ᱾ ᱦᱤᱨᱳᱭᱤᱱᱚᱜ ᱜᱮᱭᱟᱢ? ᱦᱮᱸ? ᱦᱳᱭ᱾ ᱦᱤᱨᱳᱭᱤᱱᱚᱜ ᱜᱮᱭᱟᱢ? ᱦᱤᱨᱳᱭᱤᱱᱚᱜ ᱜᱤᱧ᱾ ᱛᱚᱵᱮ ᱴᱷᱤᱠ ᱜᱮᱭᱟ, ᱤᱧᱟᱹᱜ ᱠᱟᱛᱷᱟ ᱟᱸᱡᱚᱢ ᱫᱚᱦᱚᱭ ᱢᱮ᱾ ᱟᱢ ᱡᱩᱫᱤ ᱦᱤᱨᱳᱭᱤᱱ ᱥᱟᱱᱟᱭᱮᱫ ᱢᱮᱭᱟ ᱟᱨ ᱡᱩᱫᱤ ᱚᱱᱟ ᱞᱟᱭᱤᱱ ᱛᱮᱢ ᱛᱟᱲᱟᱢᱟ, ᱛᱚᱵᱮ ᱫᱚ ᱤᱧ ᱥᱟᱞᱟᱜ ᱥᱟᱹᱜᱟᱹᱭ ᱛᱚᱯᱟᱜ ᱦᱩᱭᱩᱜᱼᱟ᱾ ᱥᱟᱹᱜᱟᱹᱭ? ᱱᱚᱣᱟ ᱨᱮᱫᱚ ᱪᱮᱫ ᱥᱟᱹᱜᱟᱹᱭ ᱛᱚᱯᱟᱜ ᱨᱮᱱᱟᱜ ᱫᱚ? ᱥᱟᱹᱜᱟᱹᱭ ᱛᱚᱯᱟᱜ ᱨᱮᱱᱟᱜ ᱢᱟᱱᱮ ᱫᱚ ᱟᱢᱮᱢ ᱦᱤᱨᱳᱭᱤᱱᱚᱜᱼᱟ, ᱤᱧ ᱠᱚ ᱨᱚᱲᱤᱧᱟ᱾ ᱚᱱᱟ ᱠᱷᱟᱹᱛᱤᱨ ᱟᱢ ᱫᱚ ᱟᱢᱟᱜ ᱦᱚᱨ ᱛᱮ ᱥᱮᱱᱚᱜ ᱢᱮ, ᱤᱧ ᱫᱚ ᱤᱧᱟᱹᱜ ᱦᱚᱨ ᱛᱤᱧ ᱥᱮᱱᱚᱜᱼᱟ᱾ ᱵᱩᱡᱷᱟᱹᱣ ᱠᱮᱜᱼᱟ? ᱟᱪᱪᱷᱟ, ᱴᱷᱤᱠ ᱜᱮᱭᱟ, ᱤᱧ ᱦᱚᱸ ᱤᱧᱟᱹᱜ ᱦᱚᱨ ᱛᱤᱧ ᱪᱟᱞᱟᱜᱼᱟ᱾ ᱤᱧ ᱫᱚ ᱦᱤᱨᱳᱭᱤᱱᱤᱧ ᱵᱮᱱᱟᱜ ᱜᱮᱭᱟ, ᱢᱟᱱᱮᱧ ᱵᱮᱱᱟᱜ ᱜᱮᱭᱟ᱾ ᱟᱢ ᱥᱟᱞᱟᱜ ᱛᱟᱦᱮᱸ ᱨᱮᱱᱟᱜ ᱵᱟᱹᱱᱩᱜ ᱛᱤᱧᱟᱹ᱾ ᱵᱮᱱᱟᱜ ᱜᱮᱭᱟ? ᱵᱮᱱᱟᱜ ᱜᱤᱭᱟᱹᱧ᱾ ᱛᱩ ᱛᱚᱵᱮ ᱥᱮᱱᱚᱜ ᱢᱮ ᱟᱯᱮ ᱚᱲᱟᱜ ᱛᱮ᱾ ᱪᱟᱞᱟᱜ ᱠᱟᱹᱱᱟᱹᱧ ᱛᱮᱦᱮᱧ ᱜᱮ, ᱟᱨ ᱛᱮᱦᱮᱧ ᱠᱷᱚᱱ ᱤᱧᱟᱹᱜ ᱟᱥᱟᱧ ᱯᱩᱨᱚᱱ ᱛᱤᱧᱟ᱾ ᱯᱩᱨᱟᱹᱣ ᱢᱮ ᱫᱚ᱾ ᱧᱮᱞᱤᱧ ᱢᱮ ᱦᱟᱸᱜ᱾ ᱧᱮᱞ ᱢᱤᱭᱟᱹᱧ ᱦᱟᱸᱜ ᱱᱚᱜᱼᱚᱭ ᱱᱚᱣᱟ ᱢᱳᱵᱟᱭᱤᱞ ᱨᱮ ᱞᱟᱹᱴᱩ ᱞᱟᱹᱴᱩ ᱵᱮᱸᱜᱮᱫ ᱠᱟᱛᱮᱫ ᱱᱚᱝᱠᱟᱧ ᱠᱚᱭᱚᱜ ᱠᱟᱢᱟ ᱦᱟᱸᱜ, ᱚᱠᱟ ᱞᱮᱠᱟ ᱦᱤᱨᱳᱭᱤᱱᱮᱢ ᱵᱮᱱᱟᱜ ᱠᱟᱱᱟ, ᱚᱱᱟ ᱵᱷᱤᱰᱤᱭᱳᱧ ᱧᱮᱞ ᱛᱟᱢᱟ᱾ ᱛᱮᱦᱮᱧ ᱤᱧᱤᱧ ᱮᱠᱞᱟ ᱩᱛᱟᱹᱨᱮᱱᱟ᱾ ᱟᱥᱟ ᱛᱟᱦᱮᱸ ᱠᱟᱱᱟ ᱢᱤᱫ ᱫᱤᱱ ᱦᱤᱞᱳᱜ ᱢᱚᱱᱮ ᱵᱚᱫᱚᱞᱚᱜᱼᱟ ᱟᱨ ᱤᱧ ᱴᱷᱮᱱᱮᱢ ᱨᱩᱣᱟᱹᱲ ᱦᱤᱡᱩᱜᱼᱟ, ᱢᱮᱱᱠᱷᱟᱱ ᱤᱧᱟᱹᱜ ᱟᱥᱟ ᱫᱚ ᱟᱥᱟ ᱨᱮᱜᱮ ᱛᱟᱦᱮᱸᱭᱮᱱᱟ, ᱟᱢᱟᱜ ᱢᱚᱱᱮ ᱦᱚᱸ ᱵᱟᱝ ᱵᱚᱫᱚᱞ ᱞᱮᱱᱟ᱾ ᱮ ᱫᱩᱞᱟᱹᱲ, ᱟᱢᱤᱧ ᱢᱮᱛᱟᱢ ᱠᱟᱱᱟ, ᱟᱢ ᱛᱮᱦᱮᱧ ᱤᱧᱟᱹᱜ ᱠᱟᱛᱷᱟ ᱟᱸᱡᱚᱢ ᱢᱮ᱾ ᱛᱤᱱᱟᱹᱜ ᱠᱩᱠᱢᱩᱧ ᱧᱮᱞ ᱞᱮᱜᱼᱟ ᱟᱢ ᱤᱫᱤ ᱠᱟᱛᱮ, ᱢᱮᱱᱠᱷᱟᱱ ᱡᱷᱚᱛᱚ ᱠᱩᱠᱢᱩ ᱠᱩᱠᱢᱩ ᱨᱮᱜᱮ ᱛᱟᱦᱮᱸᱭᱮᱱᱟ᱾ ᱢᱚᱱᱮ ᱦᱚᱸ ᱵᱟᱝ ᱵᱚᱫᱚᱞ ᱞᱮᱱ ᱛᱟᱢᱟ, ᱤᱧᱟᱹᱜ ᱟᱥᱟ ᱦᱚᱸ ᱵᱟᱝ ᱯᱩᱨᱩᱱ ᱞᱮᱱᱟ᱾ ᱡᱷᱚᱛᱚᱱᱟᱜ ᱠᱷᱚᱛᱚᱢ ᱩᱛᱟᱹᱨᱮᱱᱟ, ᱡᱷᱚᱛᱚᱱᱟᱜ ᱪᱟᱵᱟᱭᱮᱱᱟ᱾ ᱟᱢ ᱫᱚ ᱩᱱᱟᱹᱜ ᱮᱢ ᱟᱹᱲᱤᱥᱟᱫᱤᱧᱟ, ᱩᱱᱟᱹᱜ ᱮᱢ ᱨᱟᱹᱜᱤᱭᱟᱫᱤᱧᱟ, ᱢᱩᱪᱟᱹᱫ ᱨᱮ ᱤᱧ ᱵᱟᱹᱜᱤ ᱠᱟᱛᱮ ᱮᱴᱟᱜ ᱠᱚᱲᱟ ᱨᱮᱢ ᱡᱟᱶᱟᱭ ᱩᱪᱟᱹᱲᱮᱱᱟ᱾ ᱟᱨᱮ, ᱥᱚᱝᱥᱟᱨ ᱢᱮᱱᱟᱜ ᱠᱷᱟᱱ ᱛᱟᱯᱟᱢ ᱠᱷᱟᱹᱯᱟᱹᱨᱤᱭᱟᱹ ᱢᱮᱱᱟᱜ ᱜᱮᱭᱟ᱾ ᱚᱠᱚᱭ ᱫᱚ ᱥᱚᱝᱥᱟᱨ ᱨᱮ ᱵᱟᱠᱚ ᱛᱟᱯᱟᱢ ᱠᱟᱱᱟ ᱥᱮ ᱵᱟᱠᱚ ᱠᱷᱟᱹᱯᱟᱹᱨᱤᱜ ᱠᱟᱱᱟ, ᱢᱮᱱᱠᱷᱟᱱ ᱚᱱᱟ ᱠᱷᱟᱹᱯᱟᱹᱨᱤ ᱡᱮ ᱢᱩᱪᱟᱹᱫ ᱠᱷᱟᱹᱯᱟᱹᱨᱤ ᱠᱟᱱᱟ, ᱚᱱᱟ ᱫᱚ ᱤᱧ ᱫᱚ ᱛᱤᱥ ᱨᱮᱦᱚᱸ ᱵᱟᱹᱧ ᱵᱷᱟᱹᱵᱤ ᱞᱮᱜᱼᱟ᱾ ᱴᱟᱠᱟ ᱯᱩᱭᱥᱟᱹ ᱛᱮᱢ ᱞᱚᱵᱷᱟᱭᱮᱱᱟ, ᱱᱤᱡᱚᱨ ᱡᱟᱢᱟᱭᱮᱢ ᱦᱤᱨᱠᱟᱹ ᱟᱫᱮᱭᱟ, ᱤᱧᱟᱹᱜ ᱫᱩᱞᱟᱹᱲᱮᱢ ᱠᱚᱞᱥᱟ ᱜᱤᱰᱤ ᱠᱮᱜᱼᱟ, ᱮᱴᱟᱜ ᱠᱚᱲᱟ ᱫᱩᱞᱟᱹᱲᱮᱢ ᱟᱯᱱᱟᱨ ᱠᱮᱜᱼᱟ᱾ ᱵᱟᱹᱜᱤᱭᱟᱫᱤᱧᱟᱢ ᱡᱩᱨᱤ ᱜᱟᱛᱮ ᱨᱮ, ᱟᱢ ᱫᱚ ᱥᱮᱛᱟᱜ ᱟᱹᱭᱩᱵ ᱤᱧ ᱩᱭᱦᱟᱹᱨ ᱢᱮᱭᱟ᱾ ᱫᱤᱱᱟᱹᱢ ᱫᱩᱧ ᱩᱭᱦᱟᱹᱨ ᱢᱮᱭᱟ᱾ ᱯᱟᱜᱽᱞᱟ ᱢᱚᱱᱮ ᱠᱚᱝᱠᱟ ᱡᱤᱣᱤ, ᱯᱟᱜᱽᱞᱟ ᱢᱚᱱᱮ ᱠᱚᱝᱠᱟ ᱡᱤᱣᱤ, ᱟᱢ ᱜᱮ ᱠᱷᱚᱡᱟᱨ ᱢᱮᱭᱟ᱾ ᱟᱨᱮ, ᱚᱠᱚᱭ ᱤᱧ ᱥᱩᱨ ᱛᱮᱫᱚᱭ ᱯᱟᱨᱚᱢᱮᱱᱟ? ᱟᱨᱮ, ᱱᱩᱭ ᱢᱟ ᱠᱟᱹᱴᱤᱡ ᱪᱤᱱᱦᱟᱹᱣ ᱪᱤᱱᱦᱟᱹᱣ ᱤᱧ ᱴᱷᱤᱠᱟᱹ ᱠᱮᱫᱮᱭᱟ᱾ ᱟᱨᱮ, ᱱᱩᱭ ᱢᱟ ᱤᱧ ᱮᱨᱟ ᱜᱮ ᱪᱮᱛᱟ᱾ ᱦᱟᱯᱮ ᱥᱮᱧ ᱦᱚᱦᱚ ᱵᱤᱰᱟᱹᱣ ᱞᱮᱜᱮ᱾ ᱮ ᱥᱤᱵᱟᱱᱤ, ᱥᱤᱵᱟᱱᱤ, ᱱᱟᱥᱮᱱᱟᱜ ᱟᱸᱡᱚᱢ ᱢᱮᱥᱮ᱾ ᱪᱮᱫ ᱮᱢ ᱦᱚᱦᱚ ᱟᱹᱫᱤᱧᱟ? ᱥᱤᱵᱟᱱᱤ ᱜᱮᱛᱚ, ᱟᱢ ᱢᱟ ᱥᱤᱵᱟᱱᱤ ᱜᱮ ᱥᱤᱵᱟᱱᱤᱧ ᱦᱚᱦᱚᱣᱟᱫ ᱢᱮᱭᱟ᱾ ᱪᱮᱫ ᱠᱷᱟᱨᱟᱯ ᱮᱱᱛᱮ? ᱥᱤᱵᱟᱱᱤ ᱫᱚ ᱵᱟᱝᱟ, ᱦᱤᱨᱳᱭᱤᱱ ᱥᱤᱵᱟᱱᱤ ᱦᱚᱦᱚᱧ ᱢᱮ᱾ ᱦᱤᱨᱳᱭᱤᱱ ᱥᱤᱵᱟᱱᱤ? ᱦᱳᱭ᱾ ᱢᱮᱱᱫᱚ? ᱢᱮᱱᱫᱚ ᱪᱮᱫ, ᱱᱤᱛᱚᱜ ᱫᱚᱧ ᱦᱤᱨᱳᱭᱤᱱ ᱠᱟᱱᱟ, ᱤᱧ ᱫᱚ ᱦᱤᱨᱳᱭᱤᱱ ᱥᱤᱵᱟᱱᱤ ᱦᱚᱦᱚᱧ ᱢᱮ᱾ ᱟᱪᱪᱷᱟ, ᱟᱪᱪᱷᱟ, ᱦᱤᱨᱳᱭᱤᱱ ᱥᱤᱵᱟᱱᱤ᱾ ᱱᱤᱛᱚᱜ ᱫᱚ ᱦᱤᱨᱳᱭᱤᱱ ᱥᱤᱵᱟᱱᱤ ᱛᱚ? ᱚᱦᱚ, ᱟᱹᱰᱤ ᱢᱟᱨᱟᱝ ᱦᱚᱲᱮᱢ ᱵᱮᱱᱟᱣ ᱮᱱᱟ, ᱚᱱᱟ ᱠᱷᱟᱹᱛᱤᱨ ᱦᱤᱨᱳᱭᱤᱱ ᱥᱤᱵᱟᱱᱤ ᱢᱮᱱ ᱦᱩᱭᱩᱜᱼᱟ᱾ ᱴᱷᱤᱠ ᱜᱮᱭᱟ, ᱴᱷᱤᱠ ᱜᱮᱭᱟ᱾ ᱚᱱᱟ ᱵᱳᱛᱚᱞᱤᱧ ᱥᱟᱢᱵᱟᱣ ᱦᱩᱭ ᱞᱮᱜᱮ, ᱟᱥᱚᱞ ᱠᱟᱹᱢᱤ ᱦᱚᱨᱟᱧ ᱞᱟᱹᱭᱟᱢ ᱠᱟᱱᱟ᱾ ᱪᱮᱫ ᱠᱟᱹᱢᱤ ᱦᱚᱨᱟ? ᱪᱚᱴ ᱪᱟᱸᱫᱚ ᱱᱩᱱᱟᱹᱜ ᱤᱧᱮ ᱟᱹᱥᱤᱥᱟᱹᱧ ᱠᱟᱱᱟᱭ, ᱵᱩᱡᱷᱟᱹᱣ ᱠᱮᱜᱼᱟᱢ? ᱚᱱᱟ ᱠᱷᱟᱹᱛᱤᱨ ᱛᱮᱦᱮᱧ ᱧᱮᱞ ᱢᱮ, ᱟᱢ ᱥᱟᱞᱟᱜ ᱮ ᱧᱮᱯᱮᱞ ᱦᱚᱪᱚ ᱠᱤᱫᱤᱧᱟ᱾ ᱤᱧ ᱞᱟᱹᱜᱤᱫ ᱫᱚ ᱟᱹᱰᱤ ᱢᱟᱨᱟᱝ ᱵᱷᱩᱞᱮ ᱠᱟᱹᱢᱤ ᱟᱠᱟᱜᱼᱟ᱾ ᱵᱷᱩᱞᱮ ᱠᱟᱹᱢᱤ ᱠᱟᱜᱼᱟᱭ, ᱢᱮᱱᱠᱷᱟᱱ ᱤᱧ ᱵᱟᱠᱷᱨᱟ ᱫᱚ ᱴᱷᱤᱠᱮ ᱠᱟᱹᱢᱤ ᱠᱟᱜᱼᱟᱭ᱾ ᱟᱪᱪᱷᱟ, ᱟᱪᱪᱷᱟ, ᱟᱢ ᱮᱴᱟᱜ ᱠᱚᱲᱟ ᱨᱮᱢ ᱡᱟᱶᱟᱭ ᱩᱪᱟᱹᱲᱮᱱᱟ ᱪᱤᱠᱟᱹᱛᱮ? ᱪᱤᱠᱟᱹᱛᱮ ᱵᱟᱹᱧ ᱡᱟᱶᱟᱭ ᱩᱪᱟᱹᱲᱚᱜᱼᱟ? ᱪᱤᱠᱟᱹᱛᱮᱢ ᱡᱟᱶᱟᱭ ᱩᱪᱟᱹᱲᱮᱱᱟ? ᱤᱧ ᱥᱟᱞᱟᱜ ᱥᱟᱹᱜᱟᱹᱭᱮᱢ ᱛᱚᱯᱟᱜ ᱠᱟᱜᱼᱟ? ᱪᱤᱠᱟᱹᱛᱤᱧ ᱛᱚᱯᱟᱜ ᱠᱮᱜᱼᱟ, ᱚᱱᱟ ᱫᱚ ᱟᱢ ᱟᱢᱛᱮ ᱠᱩᱞᱤᱜ ᱢᱮ᱾ ᱤᱧ ᱤᱧ ᱛᱤᱧ ᱠᱩᱞᱤᱜᱼᱟ? ᱥᱟᱹᱜᱟᱹᱭᱮᱢ ᱛᱚᱯᱟᱜ ᱠᱮᱜᱼᱟ, ᱤᱧ ᱤᱧ ᱛᱤᱧ ᱠᱩᱞᱤᱜᱼᱟ? ᱟᱪᱪᱷᱟ, ᱟᱪᱪᱷᱟ, ᱚᱱᱟ ᱢᱟᱨᱮ ᱠᱟᱛᱷᱟᱢ ᱞᱟᱹᱭᱮᱜᱼᱟ, ᱚᱱᱟ ᱠᱟᱛᱷᱟ ᱫᱚ ᱡᱟᱦᱟᱸᱭᱮᱱ ᱜᱮ, ᱚᱱᱟ ᱠᱟᱛᱷᱟ ᱫᱚ ᱡᱟᱦᱟᱸᱭᱮᱱ ᱜᱮ, ᱡᱚᱠᱷᱚᱱᱮᱢ ᱡᱟᱶᱟᱭ ᱩᱪᱟᱹᱲᱮᱱᱟ, ᱤᱧ ᱦᱚᱸ ᱵᱟᱢ ᱠᱩᱞᱤ ᱞᱤᱫᱤᱧᱟ, ᱛᱚᱵᱮ ᱫᱚ ᱚᱱᱮ ᱡᱟᱦᱟᱸ ᱢᱚᱬᱮ ᱦᱚᱲ ᱢᱟᱲᱟᱝ ᱨᱮ ᱥᱟᱠᱚᱢᱤᱧ ᱦᱚᱨᱚᱜᱟᱜ ᱢᱮ ᱛᱟᱦᱮᱸᱜᱼᱟ, ᱢᱮᱲᱦᱮᱫ ᱥᱟᱠᱚᱢ, ᱚᱱᱟ ᱞᱚᱜᱚᱱ ᱮᱢ ᱠᱟᱜ ᱛᱤᱧ ᱢᱮ, ᱟᱨ ᱥᱤᱸᱫᱩᱨ ᱢᱟ ᱦᱟᱸᱜ ᱮᱢ ᱡᱚᱫ ᱜᱤᱰᱤ ᱠᱟᱜ, ᱚᱱᱟᱧ ᱵᱟᱲᱟᱭᱟ ᱵᱮᱥ ᱴᱷᱤᱠ᱾ ᱫᱮ, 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 ᱚᱱᱟ ᱛᱤ ᱠᱷᱚᱡ ᱚᱰᱚᱠ ᱢᱮ ᱞᱚᱜᱚᱱ᱾ ᱛᱤ ᱠᱷᱚᱱ? ᱱᱚᱣᱟ ᱫᱚ ᱟᱢᱟᱜ ᱥᱟᱠᱚᱢ ᱫᱚ ᱵᱟᱝ ᱠᱟᱱᱟ᱾ ᱛᱚᱵᱮ? ᱱᱚᱣᱟ ᱫᱚ ᱤᱧ ᱱᱟᱣᱟ ᱡᱟᱶᱟᱭᱟᱜ ᱥᱟᱠᱚᱢ ᱠᱟᱱᱟ᱾ ᱟᱨ ᱟᱢᱟᱜ ᱥᱟᱠᱚᱢ ᱫᱚ ᱟᱞᱮᱭᱟᱜ ᱚᱱᱟ ᱜᱚᱲᱟ ᱨᱤᱧ ᱨᱮᱵᱮᱫ ᱟᱠᱟᱜᱼᱟ᱾ ᱢᱮᱱᱫᱚ ᱰᱟᱝᱨᱤ ᱜᱚᱲᱟ ᱨᱮ? ᱦᱳᱭ᱾ ᱰᱟᱝᱨᱤ ᱜᱚᱲᱟ ᱨᱮ ᱢᱩᱪᱟᱹᱫ ᱨᱮ ᱤᱧᱟᱹᱜ ᱢᱮᱬᱦᱮᱫ ᱥᱟᱠᱚᱢᱮᱢ ᱨᱮᱵᱮᱫ ᱠᱮᱜᱼᱟ? ᱟᱫᱚ ᱚᱱᱟ ᱨᱮᱱᱟᱜ ᱠᱟᱹᱢᱤ ᱪᱮᱫ ᱦᱚᱸ ᱵᱟᱝᱟ, ᱚᱱᱟᱛᱤᱧ ᱫᱚᱦᱚ ᱜᱤᱰᱤ ᱠᱟᱜᱼᱟ᱾ ᱴᱷᱤᱠ ᱜᱮᱭᱟ, ᱴᱷᱤᱠ ᱜᱮᱭᱟ, ᱰᱟᱝᱨᱤ ᱜᱚᱲᱟ ᱨᱮᱢ ᱨᱮᱵᱮᱫ ᱠᱟᱜᱼᱟ ᱛᱚ? ᱦᱳᱭ᱾ ᱦᱮᱸ? ᱨᱮᱵᱮᱫ ᱠᱟᱜᱼᱟᱢ ᱛᱚ? ᱢᱮᱱᱠᱷᱟᱱ ᱤᱧ ᱫᱚ ᱚᱱᱟ ᱵᱟᱹᱧ ᱵᱟᱲᱟᱭᱟ, ᱟᱢᱮᱢ ᱨᱮᱵᱮᱫ ᱠᱟᱜᱼᱟ ᱥᱮ ᱵᱟᱝᱟ᱾ ᱢᱚᱬᱮ ᱦᱚᱲ ᱢᱟᱲᱟᱝ ᱨᱮ ᱱᱚᱜᱼᱚᱭ ᱱᱚᱣᱟ ᱛᱤ ᱨᱮ ᱤᱧᱤᱧ ᱦᱚᱨᱚᱜᱟᱜ ᱢᱮ ᱛᱟᱦᱮᱸᱜᱼᱟ, ᱟᱨ ᱱᱤᱛᱚᱜ ᱤᱧ ᱧᱟᱢ ᱠᱟᱜ ᱢᱮ, ᱢᱟᱱᱮ ᱚᱱᱟ ᱫᱚ ᱜᱚᱦᱚᱲ ᱚᱰᱚᱠ ᱜᱤᱭᱟᱹᱧ ᱡᱟᱦᱟᱸ ᱞᱮᱠᱟ ᱨᱮ᱾ ᱱᱚᱣᱟ ᱫᱚ ᱟᱢᱟᱜ ᱫᱚ ᱵᱟᱝ ᱠᱟᱱᱟ᱾ ᱟᱞᱮ ᱟᱲᱟᱜ ᱠᱟᱹᱧ ᱢᱮ᱾ ᱜᱚᱦᱚᱲ ᱚᱰᱚᱠ ᱜᱤᱭᱟᱹᱧ᱾ ᱟᱲᱟᱜ ᱠᱟᱹᱧ ᱢᱮ, ᱢᱮᱛᱟᱢ ᱠᱟᱱᱟ᱾ ᱟᱲᱟᱜ ᱤᱧ ᱢᱮ᱾ ᱟᱲᱟᱜ ᱤᱧ ᱢᱮ᱾ ᱱᱚᱣᱟ ᱫᱚ ᱟᱢ ᱫᱚ ᱵᱟᱢ ᱛᱩᱫ ᱫᱟᱲᱮᱭᱟᱜ ᱛᱤᱧᱟ᱾ ᱟᱨ ᱟᱢᱟᱜ ᱡᱟᱦᱟᱸ ᱢᱮᱱᱟᱜᱼᱟ ᱢᱮᱬᱦᱮᱫ ᱥᱟᱠᱚᱢ, ᱦᱮᱸ, ᱚᱱᱟ ᱫᱚ ᱤᱧ ᱫᱚ ᱢᱚᱬᱮ ᱦᱚᱲ ᱥᱟᱢᱱᱟ ᱨᱤᱧ ᱮᱢᱟᱢᱟ᱾ ᱢᱚᱬᱮ ᱦᱚᱲ ᱥᱟᱢᱟᱝ ᱨᱮᱢ ᱮᱢᱚᱜᱼᱟ? ᱦᱳᱭ, ᱱᱚᱝᱠᱟ ᱮᱠᱞᱟ ᱨᱮᱫᱚ ᱵᱟᱹᱧ ᱛᱩᱫ ᱦᱚᱪᱚ ᱟᱢᱟ᱾ ᱢᱟᱲᱟᱝ ᱥᱟᱠᱟᱢ ᱚᱲᱮᱡ ᱦᱩᱭ ᱠᱚᱜᱼᱟ, ᱤᱱᱟᱹ ᱛᱟᱭᱚᱢ ᱮᱴᱟᱜ ᱠᱚᱲᱟ ᱨᱮᱢ ᱡᱟᱶᱟᱭ ᱩᱪᱟᱹᱲ ᱠᱚᱜᱼᱟ ᱦᱩᱱᱟᱹᱝ᱾ ᱤᱧᱟᱹᱜ ᱥᱟᱠᱚᱢ ᱵᱟᱢ ᱛᱩᱫ ᱠᱟᱜᱼᱟ, ᱪᱤᱠᱟᱹᱛᱮᱢ ᱡᱟᱶᱟᱭᱮᱱᱟ? ᱪᱮᱫᱟᱜ ᱵᱟᱹᱧ ᱡᱟᱶᱟᱭᱟ? ᱤᱧᱟᱹᱜ ᱤᱪᱪᱷᱟᱹ, ᱤᱧᱤᱧ ᱠᱟᱹᱢᱤ ᱠᱮᱜᱼᱟ, ᱟᱢᱟᱜ ᱫᱚ ᱪᱮᱫ? ᱟᱢᱟᱜ ᱤᱪᱪᱷᱟᱹ ᱛᱮ ᱢᱚᱱᱮ ᱢᱚᱱᱮ ᱛᱮᱢ ᱛᱩᱫ ᱠᱮᱜᱼᱟ, ᱰᱟᱹᱝᱨᱤ ᱜᱚᱲᱟ ᱨᱮᱢ ᱟᱠᱟ ᱠᱮᱜᱼᱟ, ᱮᱴᱟᱜ ᱠᱚᱲᱟ ᱨᱮᱢ ᱡᱟᱶᱟᱭ ᱩᱪᱟᱹᱲ ᱮᱱᱟ ᱵᱟ? ᱦᱮᱸ? ᱦᱳᱭ᱾ ᱢᱚᱬᱮ ᱦᱚᱲ ᱢᱟᱲᱟᱝ ᱨᱤᱧ ᱦᱚᱨᱚᱜᱟᱜ ᱢᱮ ᱛᱟᱦᱮᱸᱜᱼᱟ, ᱢᱚᱬᱮ ᱦᱚᱲ ᱢᱟᱲᱟᱝ ᱨᱮᱢ ᱤᱢᱟᱹᱧᱟ᱾ ᱞᱚᱜᱚᱱ ᱱᱚᱣᱟ ᱠᱟᱛᱷᱟ ᱨᱮ ᱨᱮᱵᱮᱱ ᱢᱮᱱᱟᱢᱟ ᱥᱮ ᱵᱟᱹᱱᱩᱜ ᱢᱮᱭᱟ, ᱟᱨ ᱵᱟᱝᱠᱷᱟᱱ ᱫᱚ ᱡᱷᱚᱛᱚ ᱥᱟᱠᱚᱢ ᱱᱚᱰᱮ ᱠᱷᱚᱱᱤᱧ ᱛᱩᱫ ᱚᱰᱚᱠ ᱪᱟᱵᱟᱭ ᱛᱟᱢᱟ᱾ ᱵᱟᱝᱟ, ᱵᱟᱝᱟ, ᱤᱧ ᱨᱟᱹᱡᱤ ᱨᱮ ᱢᱮᱱᱟᱹᱧᱟ᱾ ᱨᱮᱵᱮᱱᱟᱢ? ᱢᱚᱬᱮ ᱦᱚᱲ ᱢᱟᱲᱟᱝ ᱨᱮ? ᱟᱢ ᱟᱹᱜᱩ ᱠᱟᱛᱮ ᱦᱤᱡᱩᱜ ᱢᱮ ᱟᱞᱮ ᱟᱹᱛᱩ ᱛᱮ᱾ ᱥᱟᱠᱟᱢ ᱞᱟᱝ ᱚᱲᱮᱡᱟ? ᱦᱚᱸ᱾ ᱴᱷᱤᱠ ᱜᱮᱭᱟ ᱛᱚᱵᱮ᱾ ᱥᱮ ᱟᱢ ᱫᱚ ᱟᱢ ᱡᱟᱶᱟᱭ ᱚᱲᱟᱜ ᱨᱮᱜᱮᱢ ᱛᱟᱦᱮᱱᱟ? ᱵᱟᱝᱟ, ᱵᱟᱝᱟ, ᱟᱞᱮ ᱚᱲᱟᱜ ᱤᱧ ᱦᱤᱡᱩᱜᱼᱟ ᱦᱟᱸᱜ, ᱚᱸᱰᱮᱧ ᱮᱢᱟᱢᱟ᱾ ᱴᱷᱤᱠ ᱜᱮᱭᱟ᱾ ᱮ ᱥᱤᱵᱟᱱᱤ, ᱤᱧᱟᱹᱜ ᱫᱩᱞᱟᱹᱲ ᱱᱟᱥᱮᱱᱟᱜ ᱦᱚᱸ ᱵᱟᱢ ᱩᱭᱦᱟᱹᱨ ᱞᱮᱜᱼᱟ ᱥᱤᱵᱟᱱᱤ? ᱱᱟᱥᱮᱱᱟᱜ ᱦᱚᱸ ᱵᱟᱢ ᱩᱭᱦᱟᱹᱨ ᱞᱮᱜᱼᱟ? ᱪᱤᱠᱟᱹᱛᱤᱧ ᱩᱭᱦᱟᱹᱨᱟ, ᱦᱮᱸ? ᱵᱟᱝᱟ, ᱵᱟᱝᱟ, ᱪᱤᱠᱟᱹᱛᱤᱧ ᱩᱭᱦᱟᱹᱨᱟ? ᱤᱧᱤᱧ ᱞᱟᱹᱭᱟᱫ ᱢᱮᱭᱟ, ᱤᱧᱟᱹᱜ ᱤᱪᱪᱷᱟᱹ ᱢᱮᱱᱟᱜ ᱛᱤᱧᱟ᱾ ᱟᱢᱟᱜ ᱤᱪᱪᱷᱟᱹ ᱢᱮᱱᱟᱜᱼᱟ? ᱯᱟᱹᱛᱭᱟᱹᱜ ᱠᱟᱹᱱᱟᱹᱧ ᱟᱢᱟᱜ ᱤᱪᱪᱷᱟᱹ ᱢᱮᱱᱟᱜᱼᱟ, ᱢᱮᱱᱠᱷᱟᱱ ᱟᱢᱟᱜ ᱤᱪᱪᱷᱟᱹ ᱡᱮ ᱱᱚᱜᱼᱚᱭ ᱱᱚᱝᱠᱟᱱ ᱤᱪᱪᱷᱟᱹ ᱢᱮᱱᱟᱜᱼᱟ, ᱚᱱᱟ ᱫᱚ ᱵᱟᱹᱧ ᱵᱟᱰᱟᱭ ᱛᱟᱦᱮᱸᱜᱼᱟ᱾ ᱵᱮᱠᱮᱞ ᱵᱮᱠᱮᱞ ᱜᱤᱫᱽᱨᱟᱹ ᱢᱮᱱᱟᱭ ᱛᱟᱞᱟᱝᱟ᱾ ᱩᱱᱤ ᱜᱤᱫᱽᱨᱟᱹ ᱚᱠᱚᱭ ᱫᱚ ᱟᱭᱳ, ᱚᱠᱚᱭ ᱫᱚ ᱵᱟᱵᱟ, ᱪᱮᱫ ᱦᱚᱸ ᱵᱟᱭ ᱴᱷᱤᱠᱟᱹ ᱫᱟᱲᱮᱭᱟᱜᱼᱟᱭ ᱱᱤᱛᱚᱜ᱾ ᱜᱤᱫᱽᱨᱟᱹ ᱜᱮᱭᱟᱭ᱾ ᱢᱩᱪᱟᱹᱫ ᱨᱮ ᱩᱱᱤ ᱜᱤᱫᱽᱨᱟᱹ ᱚᱵᱚᱥᱛᱷᱟ ᱪᱮᱫ ᱪᱤᱠᱟᱹᱜᱼᱟ, ᱚᱱᱟ ᱠᱚ ᱩᱭᱦᱟᱹᱨ ᱞᱮᱠᱷᱟᱱ ᱵᱚᱦᱚᱜ ᱟᱹᱪᱩᱨᱚᱜ ᱠᱟᱱ ᱛᱤᱧᱟ᱾ ᱜᱤᱫᱽᱨᱟᱹ ᱦᱚᱸ ᱵᱟᱢ ᱤᱫᱤ ᱦᱚᱪᱚᱣᱟᱹᱧ ᱠᱟᱱᱟ᱾ ᱚᱱᱟ ᱫᱚ ᱢᱟᱲᱟᱝ ᱨᱮ ᱩᱭᱦᱟᱹᱨ ᱛᱟᱦᱮᱸ ᱠᱟᱱ ᱛᱟᱢᱟ, ᱱᱤᱛᱚᱜ ᱫᱚ ᱵᱟᱝᱟ᱾ ᱱᱤᱛᱚᱜ ᱫᱚ ᱤᱧ ᱫᱚ ᱱᱚᱜᱼᱚᱭ ᱱᱚᱣᱟ ᱟᱢ ᱵᱚᱫᱚᱞ ᱛᱮ ᱱᱩᱜᱼᱩ ᱱᱩᱭᱤᱧ ᱧᱟᱢ ᱠᱟᱫᱮᱭᱟ, ᱟᱨ ᱱᱚᱜᱼᱚᱭ ᱱᱚᱣᱟ ᱧᱩ ᱧᱩ ᱛᱮᱜᱮ ᱫᱤᱱ ᱥᱮᱱᱚᱜ ᱠᱟᱱ ᱛᱤᱧᱟ᱾ ᱟᱨᱦᱚᱸ ᱢᱤᱫᱴᱤᱡ ᱠᱟᱛᱷᱟᱧ ᱢᱮᱛᱟᱢ ᱠᱟᱱᱟ, ᱱᱤᱛᱚᱜ ᱫᱚ ᱜᱤᱫᱽᱨᱟᱹ ᱤᱧ ᱴᱷᱮᱱᱮ ᱛᱟᱦᱮᱸ ᱦᱚᱪᱚᱱᱟ᱾ ᱟᱢ ᱴᱷᱮᱱᱮ ᱛᱟᱦᱮᱱᱟ? ᱦᱳᱭ, ᱢᱟᱨᱟᱝ ᱞᱮᱱᱠᱷᱟᱱᱮ ᱟᱫᱚ ᱟᱢ ᱴᱷᱮᱱᱮ ᱪᱟᱞᱟᱜᱼᱟ᱾ ᱢᱟᱨᱟᱝ ᱠᱟᱛᱮᱫ ᱵᱟᱝ᱾ ᱱᱤᱛᱚᱜ ᱜᱤᱫᱽᱨᱟᱹ ᱟᱢ ᱴᱷᱮᱱᱮ ᱛᱟᱦᱮᱱᱟᱭ, ᱦᱟᱱᱟ ᱱᱟᱣᱟᱢ ᱢᱮᱛᱟᱭᱟ, ᱟᱢ ᱵᱟᱵᱟ ᱫᱚᱭ ᱵᱷᱤᱞᱤᱭᱟᱱ ᱜᱮᱭᱟᱭ, ᱱᱚᱝᱠᱟᱱ ᱜᱮᱭᱟᱭ, ᱦᱟᱝᱠᱟᱱ ᱜᱮᱭᱟᱭ, ᱞᱟᱜᱟ ᱚᱰᱚᱠ ᱠᱮᱫ ᱞᱟᱝᱟᱭ ᱚᱲᱟᱜ ᱠᱷᱚᱡ᱾ ᱢᱟᱨᱟᱝ ᱠᱟᱛᱮᱫ ᱜᱤᱫᱽᱨᱟᱹ ᱠᱟᱹᱯᱤ ᱛᱟᱨᱣᱟᱲᱤ ᱥᱟᱵ ᱠᱟᱛᱮ ᱠᱩᱫᱟᱹᱭᱤᱧᱟᱭ, ᱚᱠᱟᱭᱮᱱᱟᱭ ᱤᱧ ᱵᱟᱵᱟᱧ ᱢᱟᱜ ᱜᱚᱡᱮᱭᱟ ᱵᱤᱪ ᱵᱟᱡᱟᱨ ᱨᱮ᱾ ᱚᱱᱟ ᱠᱷᱟᱹᱛᱤᱨ ᱜᱤᱫᱽᱨᱟᱹ ᱫᱚ ᱱᱤᱛ ᱠᱷᱚᱱ ᱜᱤᱧ ᱤᱫᱤᱭᱮᱭᱟ, ᱤᱧᱤᱧ ᱦᱟᱨᱟ ᱵᱩᱨᱩᱭᱮᱭᱟ᱾ ᱜᱤᱫᱽᱨᱟᱹ ᱡᱟᱱᱟᱢᱮᱱ ᱛᱟᱭᱚᱢ ᱫᱚ, ᱵᱩᱡᱷᱟᱹᱣ ᱠᱮᱜ ᱟᱢ, ᱵᱟᱵᱟ ᱩᱯᱨᱩᱢ ᱛᱮᱜᱮ ᱩᱱᱤ ᱜᱤᱫᱽᱨᱟᱹ ᱫᱚᱭ ᱩᱯᱨᱩᱢᱚᱜᱼᱟ᱾ ᱩᱯᱨᱩᱢ ᱢᱮ ᱡᱟᱦᱟᱸᱭᱮᱱ, ᱱᱤᱛᱚᱜ ᱫᱚ ᱤᱧ ᱴᱷᱮᱱ ᱜᱮ ᱛᱟᱦᱮᱱᱟᱭ, ᱟᱨ ᱵᱟᱠᱷᱟᱱ ᱯᱩᱞᱤᱥ ᱥᱴᱮᱥᱚᱱ ᱨᱤᱧ ᱠᱮᱥᱟ ᱟᱨ ᱡᱚᱛᱚ ᱚᱫᱷᱤᱠᱟᱨ ᱫᱚ ᱤᱧ ᱜᱮᱠᱚ ᱤᱢᱟᱹᱧᱟ᱾ ᱟᱪᱪᱷᱟ, ᱟᱪᱪᱷᱟ, ᱯᱩᱞᱤᱥ ᱥᱴᱮᱥᱚᱱ ᱨᱮᱢ ᱠᱮᱥᱟ, ᱚᱱᱟ ᱠᱷᱟᱹᱛᱤᱨᱮᱢ ᱫᱷᱚᱢᱠᱟᱱᱤᱧ ᱠᱟᱱᱟ᱾ ᱴᱷᱤᱠ ᱜᱮᱭᱟ, ᱴᱷᱤᱠ ᱜᱮᱭᱟ, ᱢᱚᱬᱮ ᱢᱟᱯᱟᱧᱡᱤ ᱚᱸᱰᱮᱧ ᱠᱩᱞᱤ ᱠᱚᱣᱟ, ᱤᱱ ᱦᱤᱞᱳᱜ ᱡᱟᱦᱟᱸ ᱛᱤᱥ ᱥᱟᱠᱟᱢ ᱚᱲᱮᱡ ᱦᱩᱭᱩᱜᱼᱟ, ᱩᱱᱠᱩᱧ ᱠᱩᱞᱤ ᱠᱚᱣᱟ, ᱜᱤᱫᱽᱨᱟᱹ ᱫᱚ ᱚᱠᱚᱭ ᱴᱷᱮᱱᱮ ᱛᱟᱦᱮᱱᱟ᱾ ᱤᱱ ᱦᱤᱞᱳᱜ ᱞᱟᱝ ᱧᱮᱯᱮᱞᱟ᱾ ᱴᱷᱤᱠ ᱜᱮᱭᱟ ᱛᱚᱵᱮ᱾ ᱩᱠᱩ ᱪᱩᱠᱩ ᱫᱩᱞᱟᱹᱲ ᱛᱟᱞᱟᱝ ᱥᱤᱵᱤᱞ ᱥᱚᱲᱚᱢ ᱨᱚᱲ ᱞᱟᱝ, ᱪᱟ ᱟᱢ ᱫᱚᱢ ᱦᱤᱲᱤᱧ ᱠᱮᱜᱼᱟ᱾ ᱥᱤᱧ ᱪᱟᱸᱫᱚ ᱥᱟᱹᱠᱷᱤ ᱠᱟᱛᱮ ᱫᱩᱞᱟᱹᱲ ᱛᱟᱞᱟᱝ ᱚᱠᱨᱟᱲ ᱞᱮᱱᱟ, ᱪᱟ ᱟᱢ ᱫᱚᱢ ᱛᱚᱯᱟᱜ ᱠᱮᱜᱼᱟ᱾ ᱩᱠᱩ ᱪᱩᱠᱩ ᱫᱩᱞᱟᱹᱲ ᱛᱟᱞᱟᱝ ᱥᱤᱵᱤᱞ ᱥᱚᱲᱚᱢ ᱨᱚᱲ ᱞᱟᱝ, ᱪᱟ ᱟᱢ ᱫᱚᱢ ᱦᱤᱲᱤᱧ ᱠᱮᱜᱼᱟ᱾ ᱥᱤᱧ ᱪᱟᱸᱫᱚ ᱥᱟᱹᱠᱷᱤ ᱠᱟᱛᱮ ᱫᱩᱞᱟᱹᱲ ᱛᱟᱞᱟᱝ ᱚᱠᱨᱟᱲ ᱞᱮᱱᱟ, ᱪᱟ ᱟᱢ ᱫᱚᱢ ᱛᱚᱯᱟᱜ ᱠᱮᱜᱼᱟ᱾ ᱯᱟᱜᱽᱞᱟ ᱢᱚᱱᱮ ᱠᱚᱝᱠᱟ ᱡᱤᱣᱤ, ᱯᱟᱜᱽᱞᱟ ᱢᱚᱱᱮ ᱠᱚᱝᱠᱟ ᱡᱤᱣᱤ, ᱟᱢ ᱜᱮ ᱠᱷᱚᱡᱟᱨ ᱢᱮᱭᱟ᱾ ᱵᱟᱹᱜᱤᱭᱟᱫᱤᱧᱟᱢ ᱡᱩᱨᱤ ᱜᱟᱛᱮ ᱨᱮ᱾ ᱜᱷᱟᱱᱮ ᱜᱮ ᱟᱢ ᱫᱩᱧ ᱩᱭᱦᱟᱹᱨ ᱢᱮᱭᱟ᱾ ᱵᱟᱯᱞᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱢᱮᱱᱠᱷᱟᱱ ᱢᱤᱫ ᱦᱚᱲ ᱥᱟᱞᱟᱜ ᱥᱟᱨᱟ ᱡᱤᱵᱚᱱ ᱥᱚᱝᱥᱟᱨ ᱯᱩᱨᱟᱹᱣ ᱫᱚ ᱟᱹᱰᱤ ᱢᱟᱨᱟᱝ ᱠᱟᱛᱷᱟ ᱠᱟᱱᱟ᱾ ᱡᱩᱣᱟᱹᱱ ᱦᱚᱲᱢᱚ ᱨᱮᱱᱟᱜ ᱦᱩᱨᱩᱢ ᱦᱩᱨᱩᱢ ᱥᱮᱸᱜᱮᱞ ᱤᱬᱤᱡ ᱵᱟᱠᱷᱨᱟ ᱟᱵᱚ ᱮᱴᱟᱜ ᱨᱮᱵᱚᱱ ᱡᱟᱶᱟᱭ ᱩᱪᱟᱹᱲᱚᱜ ᱠᱟᱱᱟ ᱟᱨ ᱵᱟᱝ ᱮᱴᱟᱜ ᱠᱩᱲᱤ ᱵᱚᱱ ᱵᱟᱯᱞᱟᱜ ᱠᱟᱱᱟ᱾ ᱟᱵᱚᱣᱟᱜ ᱱᱟᱥᱮᱱᱟᱜ ᱵᱷᱩᱞ ᱠᱷᱟᱹᱛᱤᱨ ᱢᱤᱫ ᱜᱤᱫᱽᱨᱟᱹ ᱦᱚᱯᱚᱱᱟᱜ ᱟᱜᱟᱢ ᱱᱟᱜᱟᱢ ᱯᱩᱨᱟᱹ ᱧᱩᱛᱟᱹᱛ ᱩᱛᱟᱹᱨᱚᱜ ᱠᱟᱱᱟ᱾ ᱜᱤᱫᱽᱨᱟᱹ ᱡᱚᱠᱷᱚᱱᱮ ᱦᱟᱨᱟ ᱵᱩᱨᱩᱜ ᱟᱭ, ᱱᱚᱣᱟ ᱥᱟᱶᱛᱟ ᱨᱮ ᱵᱟᱧᱪᱟᱜ ᱵᱟᱠᱷᱨᱟ ᱛᱤᱱᱟᱹᱜ ᱠᱚᱥᱴᱚᱭ ᱧᱟᱢᱟᱭ, ᱚᱱᱟ ᱫᱚ ᱥᱟᱠᱟᱢ ᱚᱲᱮᱡ ᱵᱟᱹᱦᱩ ᱡᱟᱢᱟᱭ ᱫᱚ ᱛᱤᱥ ᱨᱮᱦᱚᱸ ᱵᱟᱝ ᱠᱚ ᱴᱷᱤᱠᱟᱹ ᱫᱟᱲᱮᱭᱟᱜᱼᱟ᱾